ᱟᱢ ᱫᱚᱢ ᱛᱟᱲᱟᱢᱟ ᱥᱮ ᱵᱟᱝᱟ? ᱛᱮᱦᱮᱧ ᱫᱚ ᱟᱢ ᱫᱚᱢ ᱥᱮᱱᱚᱜᱼᱟ ᱥᱮ ᱵᱟᱝᱟ? ᱞᱟᱹᱭ ᱢᱮᱥᱮ᱾ ᱪᱮᱫᱟᱜ ᱵᱟᱹᱧ ᱥᱮᱱᱚᱜᱼᱟ? ᱪᱟᱞᱟᱜ ᱟᱹᱧ᱾ ᱥᱮᱱᱚᱜ ᱟᱢ ᱡᱩᱫᱤ ᱱᱚᱝᱠᱟ ᱦᱚᱨᱚ ᱞᱮᱠᱟ, ᱡᱩᱫᱤ ᱱᱚᱝᱠᱟ ᱰᱷᱤᱭᱚ ᱰᱷᱮᱭᱚ, ᱰᱷᱤᱭᱚ ᱰᱷᱮᱭᱚ ᱮᱢ ᱛᱟᱲᱟᱢᱟ, ᱜᱟᱱᱚᱜᱼᱟ? ᱟᱫᱚ ᱪᱮᱫ ᱤᱧ ᱪᱤᱠᱟᱹᱭᱟ? ᱛᱟᱲᱟᱢ ᱫᱟᱲᱮᱭᱟᱜ ᱠᱟᱹᱱᱟᱹᱧ, ᱥᱟᱭᱠᱮᱞ ᱦᱚᱸ ᱢᱤᱫᱴᱤᱡ ᱦᱚᱸ ᱵᱟᱢ ᱠᱤᱨᱤᱧ ᱫᱟᱲᱮᱭᱟᱜ ᱠᱟᱱᱟ᱾ ᱥᱟᱭᱠᱮᱞ ᱵᱟᱹᱧ ᱠᱤᱨᱤᱧ ᱫᱟᱲᱮᱭᱟᱜ ᱠᱟᱱᱟ, ᱯᱩᱭᱥᱟᱹ ᱛᱟᱦᱮᱱᱟ ᱛᱚᱵᱮ ᱛᱚᱢ ᱠᱤᱨᱤᱧᱟ᱾ ᱦᱮᱸ, ᱵᱟᱥᱟ ᱪᱟᱞᱟᱣᱮᱱ ᱫᱚ ᱵᱟᱥᱟ ᱠᱟᱹᱢᱤ ᱩᱱᱟᱹᱜ ᱫᱤᱱ, ᱚᱱᱟ ᱯᱩᱭᱥᱟᱹ ᱫᱚᱢ ᱚᱠᱟ ᱠᱮᱜᱼᱟ? ᱥᱟᱭᱠᱮᱞ ᱮᱢ ᱦᱟᱛᱟᱣ ᱞᱮᱠᱷᱟᱱ ᱚᱱᱟ ᱛᱮᱢ ᱫᱮᱡ ᱤᱫᱤ ᱠᱤᱧᱟ ᱦᱩᱱᱟᱹᱝ᱾ ᱳᱦᱳ, ᱵᱟᱥᱟ ᱠᱟᱹᱢᱤ ᱵᱟ᱾ ᱮ ᱜᱚ, ᱠᱟᱛᱷᱟ ᱵᱩᱡᱷᱟᱹᱣ ᱢᱮ, ᱚᱱᱮ ᱡᱮ ᱵᱟᱥᱟ ᱠᱟᱹᱢᱤ ᱠᱷᱚᱡ ᱡᱟᱦᱟᱸ ᱛᱤᱱᱟᱹᱜ ᱜᱮ ᱯᱩᱭᱥᱟᱹᱧ ᱟᱹᱜᱩ ᱞᱮᱜᱼᱟ, ᱛᱤᱱᱟᱹᱜ ᱤᱧ ᱟᱹᱜᱩ ᱞᱮᱫ ᱛᱮ? 5000 ᱴᱟᱠᱟ᱾ ᱟᱫᱚ ᱤᱱᱟᱹ ᱛᱮᱫᱚ ᱢᱤᱫᱴᱤᱡ ᱥᱟᱭᱠᱮᱞ ᱫᱚ ᱵᱟᱝ ᱦᱩᱭ ᱠᱚᱜᱼᱟ? 5000 ᱴᱟᱠᱟ ᱥᱟᱭᱠᱮᱞ ᱫᱚ, ᱚᱲᱟᱜ ᱤᱧ ᱫᱟᱞᱚᱵ ᱠᱮᱫ ᱫᱚ ᱵᱟᱢ ᱴᱷᱤᱠᱟᱹᱭᱟ? ᱚᱲᱟᱜ ᱮᱢ ᱫᱟᱞᱚᱵ ᱠᱟᱱᱟ, 2000 ᱜᱟᱱ ᱠᱷᱚᱨᱪᱟ ᱠᱚᱜᱼᱟ᱾ ᱪᱮᱫ ᱮᱢ ᱞᱟᱹᱭ ᱠᱮᱜᱼᱟ, 2000? ᱵᱟᱝᱟ, ᱵᱟᱝᱟ, ᱥᱩᱫᱷᱩ 2000 ᱛᱮ ᱚᱲᱟᱜ ᱮᱢ ᱫᱟᱞᱚᱵᱟ? ᱵᱩᱥᱩᱵ ᱜᱮᱛᱚ 2000 ᱴᱟᱠᱟ ᱨᱮᱱᱟᱜ ᱢᱟ, ᱟᱨᱦᱚᱸ ᱢᱩᱡᱽᱨᱤ ᱢᱮᱱᱟᱜᱼᱟ, ᱟᱨᱦᱚᱸ ᱡᱚᱢ ᱧᱩ ᱢᱮᱱᱟᱜᱼᱟ᱾ ᱫᱟᱠᱟ ᱢᱟ ᱤᱧ ᱜᱤᱧ ᱪᱚᱸᱫᱟ ᱟᱫ ᱠᱚᱣᱟ ᱥᱮ᱾ ᱦᱟᱺᱰᱤ ᱫᱚ ᱵᱟᱝ ᱦᱟᱹᱨ ᱦᱩᱭᱩᱜᱼᱟ? ᱦᱟᱺᱰᱤᱧ ᱦᱟᱹᱨ ᱠᱮᱜᱼᱟ, ᱚᱱᱟ ᱢᱟ ᱤᱧᱟᱹᱜ ᱯᱩᱭᱥᱟᱹ ᱛᱟᱦᱮᱸ ᱢᱩᱡᱽᱨᱤ ᱫᱚ ᱵᱟᱢ ᱮᱢᱟ ᱠᱚᱣᱟ? ᱱᱤᱛ ᱫᱷᱟᱹᱨᱤᱡ ᱫᱚ ᱵᱟᱨᱭᱟ ᱢᱩᱡᱽᱨᱤ ᱟᱹᱣᱨᱤᱢ ᱮᱢᱟ ᱠᱤᱱ ᱜᱮᱭᱟ ᱯᱩᱭᱥᱟᱹ ᱢᱟ᱾ ᱵᱟᱨᱭᱟ ᱢᱩᱡᱽᱨᱤ᱾ ᱟᱢ ᱡᱮ ᱩᱱᱟᱹᱜ ᱫᱤᱱ ᱡᱮ ᱵᱟᱡᱟᱨ ᱠᱟᱹᱢᱤᱢ ᱥᱮᱱᱮᱱ ᱫᱚ, ᱚᱴᱳ ᱛᱮᱯᱮ ᱥᱮᱱᱮᱱ ᱫᱚ, ᱨᱮᱰᱮᱱ ᱯᱮᱰᱮᱱ, ᱚᱱᱟ ᱢᱤᱫ ᱪᱟᱸᱫᱚ ᱨᱮᱱᱟᱜ ᱯᱩᱭᱥᱟᱹ ᱚᱠᱟᱭᱮᱱᱟ ᱢᱟᱥᱮ? ᱚᱠᱟᱭᱮᱱᱟ? ᱵᱟᱢ ᱧᱮᱞᱮᱜᱼᱟ, ᱥᱟᱡᱟᱣ ᱥᱟᱯᱲᱟᱣ ᱟᱠᱟᱱᱟᱹᱧ ᱚᱱᱟ ᱛᱮᱜᱮ᱾ ᱳ ᱦᱳ ᱦᱳ᱾ ᱟᱢ ᱢᱟ ᱵᱟᱢ ᱠᱤᱨᱤᱧ ᱫᱟᱲᱮᱭᱟᱹᱧᱟ᱾ ᱥᱟᱡᱟᱣ ᱥᱟᱯᱲᱟᱣ, ᱥᱟᱡᱟᱣ ᱥᱟᱯᱲᱟᱣ, ᱫᱤᱱ ᱜᱮ ᱵᱚᱫᱚᱞ ᱛᱟᱢ, ᱫᱤᱱ ᱜᱮ ᱵᱚᱫᱚᱞ ᱛᱟᱢ᱾ ᱵᱚᱫᱚᱞ ᱵᱟ ᱪᱮᱛᱟᱧ, ᱟᱢ ᱢᱟ ᱢᱤᱫᱴᱟᱝ ᱦᱚᱸ ᱵᱟᱢ ᱠᱤᱨᱤᱧ ᱫᱟᱲᱮᱭᱟᱹᱧ ᱠᱟᱱᱟ᱾ ᱤᱧ ᱛᱤᱧ ᱠᱤᱨᱤᱧ ᱡᱚᱝᱟᱜ ᱠᱟᱱ ᱠᱷᱟᱱ ᱚᱱᱟ ᱢᱤᱫᱴᱤᱡ ᱤᱭᱟᱹ ᱦᱟᱲᱟᱢ ᱵᱩᱡᱷᱟᱹᱣᱮᱫᱼᱟ ᱵᱟ? ᱤᱧ ᱡᱮ ᱱᱚᱜᱼᱚᱭ ᱫᱚᱛᱚᱧ ᱦᱚᱨᱚᱜ ᱠᱟᱜᱼᱟ, ᱱᱚᱣᱟ ᱛᱤᱱᱟᱹᱜ ᱫᱤᱱ ᱠᱷᱚᱱᱤᱧ ᱦᱚᱨᱚᱜᱮᱜᱼᱟ ᱵᱟᱲᱟᱭᱟ? ᱤᱧ ᱫᱚ ᱪᱤᱠᱟᱹᱧ ᱵᱟᱲᱟᱭᱟ? ᱤᱧ 5 ᱥᱮᱨᱢᱟ, 5 ᱥᱮᱨᱢᱟ ᱢᱟᱲᱟᱝ ᱠᱷᱚᱱ ᱱᱚᱣᱟ ᱫᱚᱛᱚᱧ ᱦᱚᱨᱚᱜᱮᱜᱼᱟ᱾ ᱤᱧ ᱵᱷᱟᱹᱜᱤᱧ ᱵᱟᱝᱨᱩ ᱜᱮᱛᱮ ᱱᱤᱭᱟᱹ ᱫᱚᱛᱚ ᱛᱮ 5 ᱥᱮᱨᱢᱟᱧ ᱦᱩᱭᱱᱟ᱾ ᱟᱢ ᱱᱚᱣᱟ ᱥᱟᱹᱲᱤ, ᱯᱟᱸᱡᱚᱱ, ᱯᱟᱜᱽᱨᱟ ᱫᱤᱱ ᱜᱮᱢ ᱵᱚᱫᱚᱞᱟ᱾ ᱟᱫᱚ ᱥᱟᱹᱲᱤ ᱵᱟᱢ ᱧᱮᱞᱮᱜᱼᱟ? ᱠᱷᱟᱴᱚ ᱮᱱ ᱛᱤᱧ ᱜᱮᱭᱟ ᱱᱚᱣᱟ ᱥᱟᱹᱲᱤ᱾ ᱟᱫᱚ ᱵᱟᱹᱧ ᱦᱟᱛᱟᱣ ᱡᱚᱝᱟᱜᱼᱟ ᱥᱟᱹᱲᱤ ᱫᱚ᱾ ᱟᱪᱪᱷᱟ, ᱥᱮ ᱱᱟᱣᱟ ᱥᱟᱹᱲᱤ᱾ ᱥᱟᱹᱲᱤ ᱠᱷᱟᱴᱚᱜ ᱠᱟᱱ ᱛᱟᱢᱟ, ᱯᱟᱜᱽᱨᱟ ᱫᱚ ᱪᱮᱫ ᱟᱢ ᱤᱭᱟᱹ ᱯᱟᱜᱽᱨᱟ ᱞᱩᱛᱩᱨ ᱫᱚ ᱤᱭᱟᱹ ᱢᱟᱨᱟᱝᱚᱜ ᱠᱟᱱ ᱛᱟᱢᱟ? ᱟᱢ ᱜᱮ ᱵᱟᱢ ᱦᱟᱛᱟᱣ ᱫᱟᱲᱮᱭᱟᱹᱧ ᱠᱟᱱ ᱠᱷᱟᱹᱛᱤᱨ ᱤᱧᱟᱹᱜ ᱯᱩᱭᱥᱟᱹ ᱫᱚᱧ ᱦᱟᱛᱟᱣ ᱡᱚᱝᱟᱜ ᱠᱟᱱᱟ᱾ ᱟᱢ ᱢᱟ ᱡᱟᱦᱟᱸ ᱛᱤᱥ ᱠᱷᱚᱱ ᱦᱮᱡ ᱮᱱᱟᱢ ᱱᱚᱜᱼᱚ ᱱᱚᱝᱠᱟ, ᱤᱭᱟᱹ, ᱱᱚᱝᱠᱟ ᱪᱤᱞᱤ ᱠᱚ ᱢᱮᱛᱟ ᱠᱚᱣᱟ ᱩᱱᱠᱩ ᱠᱚᱸᱜ ᱠᱟᱴᱟ ᱞᱮᱠᱟ ᱱᱤᱱ ᱢᱟᱨᱟᱝ ᱠᱟᱴᱟ ᱛᱟᱢ, ᱱᱚᱰᱮ ᱯᱟᱸᱡᱚᱱ ᱢᱟ 5 ᱥᱮᱨᱢᱟ ᱦᱚᱨᱚᱜ ᱜᱟᱱᱚᱜᱼᱟ᱾ ᱟᱢ ᱫᱚ ᱫᱤᱱ ᱦᱤᱞᱳᱜ ᱜᱮ ᱯᱟᱸᱡᱚᱱᱮᱢ ᱵᱚᱫᱚᱞᱮᱜᱼᱟ, ᱪᱮᱫ ᱠᱚᱸᱜ ᱠᱟᱴᱟ ᱠᱷᱚᱡ ᱫᱚ ᱦᱟᱹᱛᱤ ᱠᱟᱴᱟᱜ ᱠᱟᱱ ᱛᱟᱢᱟ᱾ ᱦᱟᱹᱛᱤ ᱠᱟᱴᱟ? ᱟᱫᱚ ᱤᱧ ᱟᱞᱮ ᱚᱲᱟᱜ ᱤᱧ ᱪᱟᱞᱟᱜ ᱠᱟᱱᱟ, ᱠᱟᱹᱢᱤ ᱥᱚᱡᱽ ᱥᱟᱯᱲᱟᱣ ᱠᱟᱛᱮ ᱫᱚ ᱵᱟᱹᱧ ᱪᱟᱞᱟᱜᱼᱟ ᱥᱮ ᱪᱮᱫ? ᱥᱚᱡᱽ ᱥᱟᱯᱲᱟᱣ ᱠᱟᱛᱮ ᱟᱞᱚᱢ ᱨᱟᱹᱜᱤ ᱦᱚᱪᱚᱧᱟ, ᱵᱟᱠᱷᱟᱡ ᱱᱚᱰᱮ ᱠᱷᱚᱡ ᱜᱮ ᱨᱩᱣᱟᱹᱲᱟ, ᱵᱟᱹᱧ ᱥᱮᱱᱚᱜᱼᱟ᱾ ᱤᱧ ᱦᱚᱸ ᱨᱟᱹᱜᱤ ᱦᱚᱪᱚᱧ ᱠᱟᱱᱟ, ᱤᱧ ᱦᱚᱸᱧ ᱨᱟᱹᱜᱤᱜ ᱠᱟᱱᱟ᱾ ᱨᱟᱹᱜᱤ ᱜᱚᱫᱚᱜ ᱠᱟᱱᱟᱢ ᱟᱹᱰᱤ ᱡᱳᱨ᱾ ᱤᱧ ᱫᱚ ᱵᱟᱹᱧ ᱥᱮᱱᱚᱜᱼᱟ, ᱯᱩᱨᱟᱹᱧ ᱨᱟᱹᱜᱤ ᱩᱛᱟᱹᱨ᱾ ᱵᱟᱢ ᱥᱮᱱᱚᱜᱼᱟ? ᱩᱱᱤ ᱠᱟᱞᱟ ᱫᱚ ᱜᱟᱹᱰᱤᱭᱮᱱᱟᱭ, ᱵᱟᱦᱨᱮ ᱫᱤᱥᱚᱢ ᱠᱷᱚᱱᱮ ᱦᱮᱡ ᱮᱱᱛᱮ ᱟᱡ ᱫᱚ ᱪᱮᱫ ᱦᱚᱸ ᱵᱟᱝᱟ, ᱱᱚᱜᱼᱚ ᱱᱚᱝᱠᱟ ᱫᱤᱱᱮ ᱛᱟᱲᱟᱢ ᱵᱟᱲᱟ ᱦᱚᱪᱚ ᱢᱮᱭᱟ᱾ ᱫᱤᱱᱮᱢ ᱛᱟᱲᱟᱢᱮᱜᱼᱟ, ᱚᱱᱟ ᱠᱷᱟᱹᱛᱤᱨ ᱛᱚ ᱪᱟᱞᱟᱜ ᱤᱧ ᱢᱮᱛᱟᱢ ᱠᱟᱱᱟ, ᱟᱸᱴᱮᱢ ᱵᱩᱡᱷᱟᱹᱜᱼᱟ᱾ ᱵᱟᱹᱱᱩᱜ ᱛᱟᱞᱟᱝᱟ, ᱛᱟᱲᱟᱢ ᱛᱮ ᱪᱟᱞᱟᱣ ᱦᱩᱭᱩᱜᱼᱟ᱾ ᱜᱟᱹᱰᱤ, ᱜᱟᱹᱰᱤ, ᱫᱤᱱ ᱜᱮ ᱜᱟᱹᱰᱤ, ᱵᱚᱦᱚᱜ ᱤᱧ ᱟᱹᱠᱷᱨᱤᱧᱟ ᱥᱮ ᱪᱮᱫ? ᱟᱹᱠᱷᱨᱤᱧ ᱛᱟᱢ, ᱮᱱᱛᱮ ᱨᱮᱦᱚᱸ ᱤᱧ ᱫᱚ ᱡᱟᱦᱟᱱᱟᱜ ᱥᱮᱱᱚᱜ ᱢᱮ, ᱤᱧ ᱵᱟᱹᱧ ᱥᱮᱱᱚᱜᱼᱟ᱾ ᱪᱮᱫᱟᱜ? ᱵᱟᱢ ᱪᱟᱞᱟᱜᱼᱟ? ᱟᱞᱚᱢ ᱪᱟᱞᱟᱜᱼᱟ, ᱟᱞᱮ ᱚᱲᱟᱜ ᱤᱧ ᱮᱠᱞᱟᱧ ᱪᱟᱞᱟᱜᱼᱟ᱾ ᱪᱟᱞᱟᱜ ᱢᱮ ᱫᱩ᱾ ᱪᱟᱞᱟᱜ ᱠᱟᱹᱱᱟᱹᱧ᱾ ᱢᱟᱹᱴᱷᱩ, ᱟᱢ ᱦᱟᱯᱮ ᱟᱸᱡᱚᱢ ᱢᱮ, ᱟᱸᱡᱚᱢ ᱢᱮ᱾ ᱪᱮᱫ? ᱪᱟᱞᱟᱣ ᱩᱛᱟᱹᱨᱚᱜ ᱠᱟᱱᱟ᱾ ᱟᱫᱚ ᱵᱟᱹᱧ ᱪᱟᱞᱟᱜᱼᱟ᱾ ᱱᱚᱣᱟ ᱯᱩᱨᱟᱹ ᱱᱤᱪᱚᱞ ᱡᱟᱭᱜᱟ ᱠᱟᱱᱟᱢ, ᱵᱟᱲᱟᱭᱟ ᱛᱚ? ᱦᱮᱸ? ᱦᱳᱭ, ᱚᱱᱟ ᱢᱟᱧ ᱵᱟᱲᱟᱭ ᱜᱮᱭᱟ᱾ ᱜᱚᱴᱟ ᱱᱤᱪᱚᱞ ᱡᱟᱭᱜᱟ᱾ ᱵᱟᱲᱟᱭ ᱮᱠᱞᱟᱢ ᱜᱮᱭᱟ᱾ ᱥᱮᱱᱚᱜ ᱠᱟᱱᱟ᱾ ᱪᱤᱞᱤ ᱠᱚᱠᱚ ᱧᱟᱢ ᱢᱮᱭᱟ, ᱩᱱ ᱡᱚᱠᱷᱟ ᱟᱞᱚᱢ ᱞᱟᱹᱭᱟᱹᱧᱟ ᱤᱧ ᱦᱟᱸᱜ᱾ ᱤᱧ ᱫᱚ ᱟᱢ ᱠᱚᱫᱚ ᱵᱟᱹᱧ ᱞᱟᱹᱭᱟᱢᱟ, ᱟᱨ ᱪᱤᱞᱤ ᱦᱚᱸ ᱵᱟᱠᱚ ᱧᱟᱢᱮᱭᱟ ᱤᱧ ᱫᱚ᱾ ᱚᱠᱚᱭ ᱠᱚᱠᱚ ᱧᱟᱢ ᱢᱮᱭᱟ, ᱮᱠᱞᱟ ᱦᱟᱸᱜ ᱧᱮᱞ ᱠᱟᱛᱮ ᱚᱠᱟ ᱥᱮᱫ ᱦᱟᱸᱜ ᱠᱚ ᱠᱤᱰᱱᱟᱯ ᱢᱮᱭᱟᱢ ᱴᱷᱤᱠᱟᱹ ᱡᱚᱝᱟ᱾ ᱠᱚᱢ ᱵᱟᱝᱟ, ᱡᱩᱣᱟᱹᱱ ᱞᱚᱜ ᱠᱟᱱ ᱛᱤᱧᱟ, ᱱᱚᱰᱮ ᱠᱚ ᱠᱤᱰᱱᱟᱯ ᱤᱫᱤᱧᱟ᱾ ᱪᱚᱞ᱾ ᱟᱭᱳ ᱱᱟ, ᱟᱹᱰᱤ ᱱᱤᱪᱚᱞ ᱜᱮ ᱱᱚᱣᱟ ᱦᱚᱨ ᱢᱟ ᱵᱩᱡᱷᱟᱹᱜ ᱠᱟᱱ ᱫᱚ᱾ ᱟᱨ ᱤᱧ ᱡᱟᱶᱟᱭ ᱦᱚᱧ ᱵᱟᱹᱜᱤ ᱦᱚᱴᱚᱣᱟᱫ ᱫᱮᱭᱟ᱾ ᱨᱟᱹᱜᱤ ᱛᱮ ᱪᱮᱫ ᱠᱚᱛᱟᱨᱤᱧ ᱮᱜᱮᱨ ᱠᱮᱫᱮ ᱛᱮ ᱩᱱᱤᱧ ᱵᱟᱹᱜᱤ ᱦᱚᱴᱚᱣᱟᱫ ᱫᱮᱭᱟ᱾ ᱱᱤᱛᱚᱜ ᱢᱟ ᱟᱹᱰᱤ ᱵᱚᱛᱚᱨ ᱜᱮ ᱵᱩᱡᱷᱟᱹᱜ ᱠᱟᱱ ᱫᱚ, ᱟᱨᱦᱚᱸ ᱚᱠᱚᱭ ᱠᱚᱠᱚ ᱧᱟᱢᱤᱧᱟ ᱡᱩᱫᱤ᱾ ᱟᱹᱰᱤ ᱵᱚᱛᱚᱨ ᱜᱮ ᱵᱩᱡᱷᱟᱹᱜ ᱠᱟᱱ ᱫᱚ᱾ ᱪᱟᱞᱟᱜ ᱟᱹᱧ ᱥᱮ ᱵᱟᱹᱧ ᱪᱟᱞᱟᱜᱼᱟ, ᱥᱮᱧ ᱨᱩᱣᱟᱹᱲᱟ ᱤᱧ ᱡᱟᱶᱟᱭ ᱴᱷᱮᱱ ᱜᱮ᱾ ᱦᱟᱯᱮ, ᱡᱟᱦᱟᱸ ᱠᱟᱱ ᱜᱮ, ᱩᱱᱤ ᱢᱟᱧ ᱮᱜᱮᱨ ᱦᱚᱴᱚ ᱠᱟᱫᱮ, ᱪᱟᱞᱟᱣ ᱞᱮᱱ ᱜᱤᱧ᱾ No, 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 no. ᱚᱠᱚᱭ ᱱᱟ ᱩᱱᱤ ᱫᱚ ᱱᱟ? ᱤᱧ ᱜᱮ ᱠᱚᱭᱚᱜ ᱠᱟᱫᱤᱧᱟ ᱰᱷᱩᱨᱩ ᱰᱷᱩᱨᱩ᱾ ᱚᱦᱚ, ᱤᱧ ᱜᱮ ᱛᱟᱲᱟᱜ ᱠᱟᱫᱤᱧᱟ ᱩᱱᱤ ᱫᱚ᱾ ᱪᱮᱫ ᱤᱧ ᱪᱤᱠᱟᱹᱭᱟ? ᱟᱹᱰᱤ ᱡᱳᱨᱮ ᱠᱚᱭᱚᱜ ᱤᱧ ᱠᱟᱱᱟ ᱤᱧ ᱜᱮ᱾ ᱦᱟᱹᱯᱤᱧ ᱫᱟᱹᱲ ᱞᱮᱜᱮ᱾ ᱮ ᱜᱚ, ᱮ ᱜᱚ, ᱮ ᱜᱚ, ᱩᱱᱤ ᱡᱟᱞ ᱪᱟᱴᱟ ᱦᱮᱨᱮᱞ ᱢᱟ ᱚᱸᱵᱟᱜ ᱠᱟᱛᱮ ᱠᱚᱭᱚᱜ ᱠᱟᱫᱤᱧ ᱫᱚ ᱤᱧ ᱜᱮ᱾ ᱚᱠᱟ ᱥᱮᱫ ᱮ ᱠᱤᱰᱱᱟᱯ ᱤᱫᱤ ᱠᱤᱧᱟ ᱦᱩᱱᱟᱹᱝ᱾ ᱟᱹᱰᱤ ᱵᱚᱛᱚᱨ ᱜᱮ ᱧᱮᱞᱚᱜ ᱠᱟᱱᱟ, ᱤᱧ ᱜᱮ ᱠᱚᱭᱚᱜ ᱠᱟᱫᱤᱧᱟ᱾ ᱚᱸᱵᱟᱜ ᱠᱩᱲᱩᱢ ᱵᱟᱲᱟ ᱠᱟᱛᱮ ᱠᱚᱭᱚᱜ ᱤᱧ ᱠᱟᱱᱟ ᱤᱧ ᱜᱮ, ᱩᱱᱤ ᱡᱟᱞ ᱪᱟᱴᱟ ᱦᱮᱨᱮᱞ ᱪᱚᱛᱚᱜ ᱫᱚ ᱴᱟᱠᱞᱟ ᱵᱚᱦᱚᱜ᱾ ᱦᱟᱯᱮ, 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 ᱡᱟᱞ ᱪᱟᱴᱟ ᱦᱮᱨᱮᱞ? ᱦᱳᱭ ᱜᱚ᱾ ᱚᱠᱚᱭ ᱜᱷᱮᱨᱟᱣ ᱞᱮᱫ ᱢᱮᱭᱟ? ᱵᱟᱝᱟ, ᱟᱫᱚ? ᱚᱱᱟ ᱞᱟᱴᱟ ᱥᱮᱫ ᱨᱮ ᱚᱸᱵᱟᱜ ᱠᱩᱲᱩᱢ ᱠᱟᱛᱮ ᱠᱚᱭᱚᱜ ᱤᱧ ᱠᱟᱱᱟ ᱠᱚᱭᱚᱜ ᱤᱧ ᱜᱮ᱾ ᱠᱟᱜ ᱢᱮ? ᱦᱚᱸ᱾ ᱠᱤᱰᱱᱟᱯ ᱠᱮᱢᱟᱭ ᱦᱩᱱᱟᱹᱝ ᱵᱟ? ᱟᱫᱚ? ᱪᱮᱞᱤᱧ ᱞᱟᱹᱭᱟᱢ ᱠᱟᱱᱟ ᱥᱮ ᱮᱠᱞᱟ ᱟᱞᱚᱢ ᱥᱮᱱᱚᱜᱼᱟ, ᱮᱴᱠᱮᱴᱚᱬᱮ ᱦᱩᱭᱩᱜᱼᱟ᱾ ᱱᱚᱣᱟ ᱱᱤᱪᱚᱞ ᱡᱟᱭᱜᱟ ᱠᱟᱱᱟ᱾ ᱱᱤᱛᱚᱜ ᱮᱢ ᱵᱩᱡᱷᱟᱹᱣ ᱮᱱᱟ? ᱵᱟᱱᱟ ᱦᱚᱲ ᱜᱮᱞᱟᱝ ᱪᱟᱞᱟᱜᱼᱟ᱾ ᱵᱟᱝᱟ ᱜᱚ, ᱵᱟᱱᱟ ᱦᱚᱲ ᱜᱮᱞᱟᱝ ᱪᱟᱞᱟᱜᱼᱟ᱾ ᱵᱟᱱᱟ ᱦᱚᱲ? ᱦᱮᱸ᱾ ᱦᱮᱸ? ᱦᱮᱸ᱾ ᱟᱨ ᱨᱟᱹᱜᱤ ᱠᱟᱛᱮᱢ ᱩᱴᱷᱟᱹᱜᱼᱟ? ᱵᱟᱝᱟ, ᱵᱟᱹᱧ ᱩᱴᱷᱟᱹᱜᱼᱟ᱾ ᱦᱮᱸ? ᱩᱦᱩᱸ᱾ ᱤᱧ ᱟᱹᱰᱤᱧ ᱨᱟᱹᱜᱤᱭᱟ ᱠᱟᱱᱟ, ᱵᱟᱹᱧ ᱤᱠᱟᱹ ᱢᱮᱭᱟ᱾ ᱤᱠᱟᱹ ᱠᱟᱹᱧ ᱢᱮ ᱜᱚ, ᱤᱠᱟᱹ ᱠᱟᱹᱧ ᱢᱮ, ᱪᱚᱞᱚ ᱟᱞᱮ ᱚᱲᱟᱜ ᱞᱟᱝ ᱪᱟᱞᱟᱜᱼᱟ᱾ ᱤᱠᱟᱹ ᱛᱚ? ᱦᱮᱸ᱾ ᱤᱠᱟᱹ ᱵᱟᱠᱷᱨᱟ ᱠᱷᱟᱱ ᱫᱚ ᱤᱧᱟᱹᱜ ᱡᱟᱸᱜᱟ ᱥᱟᱵ ᱦᱩᱭᱩᱜᱼᱟ᱾ ᱴᱷᱤᱠ ᱜᱮᱭᱟ, ᱥᱟᱵ ᱛᱟᱢᱟᱹᱧ᱾ ᱥᱟᱵᱟᱢ ᱛᱚ? ᱦᱮᱸ᱾ ᱥᱟᱵ ᱢᱮ ᱞᱚᱜᱚᱱ᱾ ᱥᱟᱵ ᱫᱚ ᱵᱟᱹᱧ ᱥᱟᱵ ᱛᱟᱢᱟ, ᱜᱚᱲᱟᱢᱟᱹᱧ᱾ ᱦᱚᱸ, ᱜᱚᱲᱟᱧ ᱢᱮ᱾ ᱦᱚᱸ, ᱤᱠᱟᱹ ᱠᱟᱹᱧ ᱢᱮ᱾ ᱢᱤᱫᱴᱟᱝ᱾ ᱱᱚᱣᱟ ᱡᱟᱸᱜᱟ ᱯᱟᱹᱨᱤ᱾ ᱱᱚᱣᱟ ᱦᱚᱸ? ᱦᱮᱸ᱾ ᱴᱷᱤᱠ ᱜᱮᱭᱟ᱾ ᱤᱠᱟᱹ ᱠᱟᱹᱧ ᱢᱮ, ᱦᱮᱸ? ᱱᱤᱛᱚᱜ ᱧᱮᱞ ᱢᱮ, ᱤᱧᱤᱡ ᱮᱨᱟ ᱪᱮᱛᱟᱱ ᱨᱮ ᱚᱠᱚᱭ ᱵᱟᱹᱲᱤᱡ ᱱᱚᱡᱚᱨᱮ ᱯᱚᱠᱟᱣ ᱠᱟᱜᱼᱟᱭ, ᱩᱱᱤ ᱴᱟᱠᱞᱮ ᱜᱮᱭᱟᱭ ᱵᱟ᱾ ᱦᱚᱸ, ᱴᱟᱠᱞᱮ ᱜᱮᱭᱟᱭ᱾ ᱵᱚᱦᱚᱜ ᱦᱚᱲᱮ ᱚᱠᱟᱭᱮᱱᱟᱭ, ᱵᱟᱛᱟᱣ ᱦᱚᱪᱚᱭ ᱠᱟᱹᱱᱟᱹᱧ ᱦᱟᱸᱜ᱾ ᱪᱚᱞᱚ ᱞᱟᱝ᱾ ᱱᱩᱭ ᱴᱟᱠᱞᱟ ᱜᱮ ᱛᱟᱲᱟᱜ ᱠᱟᱣᱫᱤᱧᱟ᱾ ᱱᱩᱜᱼᱩ ᱱᱩᱭ ᱯᱩᱴᱨᱩ, ᱱᱩᱜᱼᱩ ᱱᱩᱭ ᱯᱩᱴᱨᱩ᱾ ᱦᱳᱭ ᱜᱚ᱾ ᱱᱩᱜᱼᱩ ᱱᱩᱭ ᱯᱩᱴᱨᱩ ᱦᱚᱲ ᱜᱮ ᱟᱢᱮ ᱛᱟᱲᱟᱜ ᱠᱟᱣᱟᱫ ᱢᱮ᱾ ᱦᱳᱭ ᱜᱚ᱾ ᱧᱮᱞᱮ ᱢᱮᱥᱮ, ᱱᱤᱛ ᱫᱷᱟᱹᱵᱤᱡ ᱞᱟᱡᱟᱣ ᱵᱟᱭ ᱵᱩᱡᱷᱟᱹᱣᱮᱫᱼᱟ, ᱛᱟᱲᱟᱜ ᱠᱟᱣᱟᱫ ᱢᱮ ᱜᱮᱭᱟᱭ᱾ ᱚᱠᱟ ᱞᱮᱠᱟᱢ ᱢᱚᱱᱮ ᱠᱤᱫᱤᱧᱟ, ᱤᱧ ᱵᱟᱹᱦᱩᱢ ᱛᱟᱲᱟᱜ ᱟᱭᱟ ᱵᱟ? ᱧᱮᱞᱮ ᱠᱟᱱᱟ ᱚᱠᱟ ᱞᱮᱠᱟ ᱦᱩᱨᱩ ᱫᱷᱩᱨᱩ ᱠᱚᱭᱚᱜ ᱠᱟᱫᱮᱭᱟ᱾ ᱢᱤᱫ ᱫᱷᱟᱨᱮ ᱢᱮᱥᱮ ᱜᱚ, ᱱᱚᱸᱰᱮ ᱛᱤᱸᱜᱩᱱ ᱢᱮ ᱟᱢ ᱫᱚ᱾ No, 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 no. ᱦᱟᱯᱮ, ᱦᱟᱯᱮ, ᱦᱟᱯᱮ᱾ ᱟᱪᱪᱷᱟ, ᱟᱪᱪᱷᱟ, ᱵᱚᱭᱦᱟ, ᱟᱢ ᱪᱮᱫ ᱠᱷᱟᱹᱛᱤᱨ ᱤᱧ ᱵᱟᱹᱦᱩᱢ ᱛᱟᱲᱟᱜ ᱟᱫᱮ ᱛᱟᱦᱮᱸᱜᱼᱟ ᱱᱚᱸᱰᱮ, ᱚᱱᱟ ᱢᱟᱲᱟᱝ ᱞᱟᱹᱭ ᱢᱮ᱾ ᱵᱟᱝᱟ, ᱤᱧ ᱫᱚ ᱵᱟᱹᱧ ᱛᱟᱲᱟᱜ ᱠᱟᱣᱫᱮᱭᱟ᱾ ᱦᱮᱸ? ᱵᱟᱹᱧ ᱛᱟᱲᱟᱜ ᱠᱟᱣᱫᱮᱭᱟ᱾ ᱱᱚᱸᱰᱮ ᱫᱚ ᱤᱧ ᱤᱡ ᱡᱚᱝ ᱤᱧ ᱦᱮᱡ ᱞᱮᱱᱟ᱾ ᱤᱡ ᱡᱚᱝ ᱮᱢ ᱦᱮᱡ ᱞᱮᱱᱟ? ᱦᱳᱭ, ᱤᱡ ᱡᱚᱝ ᱤᱧ ᱦᱮᱡ ᱞᱮᱱᱟ᱾ ᱦᱮᱸ? ᱥᱟᱹᱨᱤᱢ ᱞᱟᱹᱭᱮᱜᱼᱟ? ᱦᱳᱭ, ᱧᱮᱞ ᱵᱤᱱ ᱵᱚᱨᱪᱚᱢ, ᱚᱸᱰᱮ ᱤᱡ ᱠᱚ ᱢᱮᱱᱟᱜ ᱜᱮᱭᱟ᱾ ᱟᱹᱰᱤ ᱵᱟᱝ ᱴᱷᱤᱠ ᱥᱚ ᱠᱟᱱᱟ᱾ ᱯᱩᱨᱟᱹ, ᱪᱮᱫ ᱮᱢ ᱞᱟᱹᱭᱟ? ᱵᱚᱞ ᱞᱮᱠᱟᱭ ᱤᱡ ᱠᱟᱜᱼᱟᱭ᱾ ᱠᱷᱟᱹᱞᱤ ᱪᱮᱫ ᱮᱢ ᱞᱟᱹᱭᱟ? ᱠᱷᱟᱹᱞᱤ ᱢᱟᱹᱞᱤ ᱛᱮᱜᱮ ᱛᱷᱤᱭᱟᱹ ᱠᱮᱫ ᱫᱚ᱾ ᱠᱷᱟᱹᱞᱤ ᱠᱷᱟᱹᱞᱤ ᱛᱮᱞᱤᱧ ᱫᱟᱞ ᱠᱮᱫ ᱢᱮᱭᱟ ᱵᱚᱭᱦᱟ, ᱟᱞᱚᱢ ᱟᱹᱲᱤᱥᱚᱜᱼᱟ, ᱵᱩᱡᱷᱟᱹᱣ? ᱵᱟᱝᱟ, ᱵᱟᱝᱟ᱾ ᱟᱫᱚ ᱟᱹᱞᱤᱧ ᱞᱤᱧ ᱵᱷᱟᱹᱵᱤ ᱠᱮᱜᱼᱟ, ᱢᱟᱱᱮ ᱪᱮᱫ, ᱤᱧ ᱵᱟᱹᱦᱩᱢ ᱛᱟᱲᱟᱜ ᱠᱟᱣᱫᱮᱭᱟ, ᱵᱩᱡᱷᱟᱹᱣ? ᱵᱟᱹᱧ ᱛᱟᱲᱟᱜ ᱠᱟᱣᱫᱮᱭᱟ ᱤᱧ ᱫᱚ᱾ ᱪᱮᱫ ᱠᱷᱟᱹᱛᱤᱨ ᱚᱱᱠᱟ ᱫᱚ ᱥᱤᱨᱤᱭᱟᱥ ᱮ ᱤᱡ ᱡᱚᱝ ᱩᱥᱩᱨ ᱠᱟᱜ ᱢᱮ? ᱵᱟᱝᱟ, ᱟᱹᱞᱤᱧ ᱵᱷᱟᱸᱰᱟᱱ ᱮᱱᱟᱞᱮ, ᱟᱫᱚ ᱤᱧ ᱡᱟᱹᱥᱛᱤ ᱧᱚᱜ ᱤᱧ ᱡᱚᱢ ᱧᱚᱜ᱾ ᱵᱷᱟᱸᱰᱟᱱ ᱨᱮ ᱡᱟᱹᱥᱛᱤᱢ ᱡᱚᱢ ᱠᱟᱜᱼᱟ ᱵᱟ? ᱦᱳᱭ᱾ ᱚᱱᱟ ᱠᱷᱟᱹᱛᱤᱨ ᱥᱤᱨᱤᱭᱟᱥ ᱤᱡ ᱡᱚᱝ ᱩᱥᱩᱨ ᱠᱟᱜ ᱢᱮ᱾ ᱦᱳᱭ᱾ ᱵᱚᱦᱚᱜ ᱫᱚ ᱚᱱᱟ ᱠᱷᱟᱹᱛᱤᱨᱮᱢ ᱴᱟᱠᱞᱮ ᱟᱠᱟᱱᱟ? ᱴᱟᱠᱞᱮ ᱟᱠᱟᱱᱟᱹᱧ, ᱦᱳᱭ᱾ ᱚ, ᱟᱯᱮ ᱴᱚᱞᱟ ᱫᱚ ᱚᱠᱟ, ᱱᱚᱸᱰᱮ ᱜᱮ ᱵᱟ? ᱦᱳᱭ, ᱱᱮᱰᱮ, ᱚᱱᱟ ᱢᱟ᱾ ᱱᱚᱸᱰᱮ? ᱳᱦᱳ, ᱱᱤᱛ ᱠᱷᱟᱹᱞᱤ ᱠᱟᱛᱷᱟ ᱫᱚ ᱠᱷᱟᱹᱞᱤ ᱛᱮ ᱫᱚᱢᱮᱢ ᱫᱟᱞ ᱠᱮᱫᱮ ᱫᱚ᱾ ᱫᱚᱢᱮ ᱞᱟᱝ ᱫᱟᱞ᱾ ᱟᱪᱪᱷᱟ ᱵᱚᱭᱦᱟ, ᱴᱷᱤᱠ ᱜᱮᱭᱟ᱾ ᱵᱟᱝᱟ, ᱵᱟᱝᱟ᱾ ᱢᱟ, ᱢᱟ, ᱤᱡ ᱢᱮ, ᱤᱡ ᱢᱮ, ᱟᱹᱞᱤᱧ ᱵᱟᱝᱟ, ᱵᱟᱝᱟ, ᱟᱹᱵᱤᱱ ᱡᱩᱨᱤᱢᱟᱱᱟ ᱮᱢ ᱦᱩᱭᱩᱜ ᱛᱟᱹᱵᱤᱱᱟ᱾ ᱡᱩᱨᱤᱢᱟᱱᱟ? ᱤᱧ ᱱᱚᱰᱮ ᱤᱡ ᱡᱚᱝ ᱨᱮᱵᱤᱱ ᱰᱤᱥᱴᱟᱵ ᱠᱟᱫᱤᱧᱟ᱾ ᱦᱮᱸ, ᱡᱩᱨᱤᱢᱟᱱᱟ ᱞᱤᱧ ᱮᱢᱚᱜᱼᱟ᱾ ᱦᱚᱸ, 10 ᱴᱟᱠᱟ ᱦᱟᱺᱰᱤ ᱧᱩ ᱵᱤᱱ ᱮᱢ ᱦᱚᱴᱚᱣᱟᱹᱧᱟ᱾ ᱦᱟᱺᱰᱤ ᱧᱩ? ᱦᱳᱭ, 10 ᱴᱟᱠᱟ ᱦᱟᱺᱰᱤ ᱧᱩ ᱵᱤᱱ ᱦᱚᱴᱚᱣᱟᱹᱧᱟ᱾ ᱵᱟᱹᱵᱤᱱ ᱤᱢᱟᱹᱧᱟ, ᱧᱮᱞ ᱵᱤᱱ᱾ ᱦᱚᱸ᱾ ᱤᱡ ᱛᱤᱧ ᱪᱟᱯᱟᱫ ᱵᱤᱱᱟ᱾ ᱤᱥ᱾ ᱤᱥᱤ ᱜᱚ, ᱟᱹᱲᱤᱥ ᱜᱮ ᱥᱚ ᱠᱟᱱ ᱛᱤᱧᱟ, ᱟᱫᱚ ᱪᱟᱯᱟᱫ ᱞᱟᱝᱟ᱾ ᱟᱹᱰᱤ ᱫᱟᱭᱟ᱾ ᱵᱟᱝᱟ, ᱱᱤᱦᱟᱹᱛᱤ 10 ᱴᱟᱠᱟ ᱵᱤᱱ ᱮᱢ ᱦᱚᱴᱚ ᱟᱹᱧᱟ ᱵᱚᱭᱦᱟ᱾ ᱮ ᱵᱚᱭᱦᱟ, ᱦᱟᱯᱮ, ᱦᱟᱯᱮ᱾ ᱵᱟᱹᱱᱩᱜ ᱠᱟᱜᱼᱟ᱾ ᱪᱟᱯᱟᱫ ᱫᱚ ᱟᱞᱚᱢ ᱪᱟᱯᱟᱫ ᱞᱤᱧᱟ᱾ ᱵᱟᱝᱟ, ᱪᱟᱯᱟᱫ ᱵᱤᱱᱟᱹᱧ ᱵᱟᱝᱠᱷᱟᱱ ᱫᱚ᱾ ᱤᱡ ᱛᱮᱜᱮ ᱱᱟᱦᱟᱜ, ᱤᱧᱟᱹᱜ ᱤᱡ ᱛᱮᱜᱮ᱾ ᱵᱟᱝᱟ, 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 ᱦᱟᱯᱮ, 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 ᱵᱮᱥ ᱴᱷᱤᱠ ᱵᱚᱱ ᱨᱚᱯᱚᱲᱟ᱾ ᱢᱟᱱᱮ ᱟᱢᱟᱜ ᱞᱟᱹᱭ ᱫᱚ ᱟᱢᱟᱜ ᱤᱡ ᱥᱟᱵ ᱠᱟᱛᱮ ᱯᱩᱨᱟᱹᱢ ᱪᱟᱯᱟᱫ ᱞᱤᱧᱟ ᱱᱚᱝᱠᱟ? ᱦᱮᱸ? ᱯᱩᱨᱟᱹ ᱞᱤᱧ ᱵᱟᱡᱟᱣ ᱩᱛᱟᱹᱨᱚᱜ ᱠᱷᱟᱱ ᱯᱩᱨᱟᱹ ᱰᱷᱟᱱ ᱰᱷᱟᱱ ᱞᱟᱝ ᱥᱚᱜᱼᱟ᱾ ᱱᱟᱹᱭᱦᱟᱹᱨ ᱞᱤᱧ ᱥᱮᱱᱚᱜ ᱠᱟᱱᱟ, ᱠᱟᱛᱷᱟ ᱵᱩᱡᱷᱟᱹᱜ ᱵᱤᱱ᱾ ᱵᱟᱝᱟ, 10 ᱴᱟᱠᱟ ᱯᱩᱭᱥᱟᱹ ᱵᱤᱱ ᱮᱢ ᱦᱚᱴᱚ ᱟᱹᱧ ᱜᱮ᱾ ᱯᱩᱭᱥᱟᱹ ᱠᱚ ᱵᱟᱠᱷᱟᱡ ᱮᱢ ᱪᱟᱯᱟᱫ ᱩᱛᱟᱹᱨ ᱞᱤᱧᱟ᱾ ᱪᱟᱯᱟᱫ ᱩᱛᱟᱹᱨ ᱵᱤᱱᱟᱹᱧ ᱵᱟᱝᱠᱷᱟᱱ᱾ ᱮ ᱜᱚ, ᱫᱮ, ᱪᱮᱫ ᱠᱚᱢ ᱜᱷᱮᱸᱴ ᱠᱟᱜ ᱤᱧ ᱵᱤᱱ ᱰᱤᱥᱴᱟᱵ ᱠᱟᱫᱤᱧᱟ ᱤᱧ᱾ ᱦᱳᱭ, ᱦᱳᱭ, ᱦᱳᱭ᱾ 10 ᱴᱟᱠᱟ ᱜᱮ᱾ ᱴᱷᱤᱠ ᱜᱮᱭᱟ, ᱴᱷᱤᱠ ᱜᱮᱭᱟ᱾ ᱟᱫᱚ ᱚᱱᱟ ᱡᱩᱨᱤᱢᱟᱱᱟ ᱮᱢ ᱞᱮᱠᱷᱟᱱ ᱟᱨᱦᱚᱸ ᱤᱡ ᱡᱚᱝ ᱮᱢ ᱫᱩᱲᱩᱵᱼᱟ? ᱦᱳᱭ, ᱟᱨ ᱫᱩᱥᱨᱟᱹ ᱫᱩᱲᱩᱵ᱾ ᱱᱚᱰᱮ ᱜᱮ? ᱦᱳᱭ᱾ ᱩᱯᱷ᱾ ᱴᱷᱤᱠ ᱜᱮᱭᱟ ᱜᱚᱢᱠᱮ, ᱪᱩᱯᱩᱫ ᱟᱹᱵᱤᱱ ᱠᱟᱹᱱᱟᱹᱧ᱾ ᱟᱨᱦᱚᱸ ᱱᱚᱣᱟ ᱯᱩᱭᱥᱟᱹ ᱤᱫᱤ ᱠᱟᱛᱮ ᱟᱨᱦᱚᱸ ᱦᱟᱺᱰᱤ ᱧᱩᱭᱟ, ᱟᱨᱦᱚᱸ ᱤᱡᱟ᱾ ᱵᱟᱝᱟ, ᱵᱟᱝᱟ, ᱞᱟᱡ ᱠᱟᱹᱡ ᱜᱚᱲᱵᱚᱲ ᱠᱟᱱᱟ, ᱥᱤᱵᱤᱞ ᱧᱚᱜ ᱦᱟᱺᱰᱤ ᱧᱩᱭᱟ᱾ ᱦᱟᱺᱰᱤ ᱧᱩ ᱞᱮᱠᱷᱟᱱ ᱵᱮᱥᱚᱜᱼᱟ᱾ ᱵᱮᱥᱚᱜᱼᱟ, ᱦᱳᱭ᱾ ᱵᱮᱥᱚᱜᱼᱟ, ᱵᱮᱥᱚᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱮᱢᱟᱭ ᱢᱮ, ᱴᱷᱮᱢᱟᱭ ᱢᱮ᱾ ᱦᱳᱭ, ᱴᱷᱮᱢᱟ ᱠᱮᱜ᱾ ᱦᱳᱭ᱾ ᱴᱷᱤᱠ ᱜᱮᱭᱟ, ᱮ ᱜᱚ, ᱦᱮᱸ? ᱪᱚᱞᱚ, ᱟᱞᱟᱝ ᱫᱚᱞᱟᱝ ᱪᱟᱞᱟᱣ ᱞᱮᱱ ᱜᱮ᱾ No, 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 no.